ᱯᱟᱹᱛᱭᱟᱹᱣ ᱨᱮᱭᱟᱜ ᱢᱟᱹᱱ ᱚᱵᱚᱥᱥᱳᱭᱤᱧ ᱫᱚᱦᱚᱭᱟ᱾ ᱟᱨ ᱞᱟᱹᱲᱦᱟᱹᱭ ᱨᱮ ᱦᱟᱨ ᱡᱤᱛ ᱛᱟᱦᱮᱱ ᱜᱮᱭᱟ, ᱠᱤᱱᱛᱩ ᱥᱚᱱᱢᱟᱱ ᱡᱟᱦᱟᱸᱭᱟᱜ ᱡᱟᱛᱮ ᱵᱟᱵᱚᱱ ᱦᱟᱹᱱᱤᱭ ᱢᱟ, ᱱᱤᱱᱟᱹᱜ ᱜᱤᱧ ᱢᱮᱱᱟ᱾ ᱱᱚᱣᱟ ᱞᱟᱦᱟ ᱢᱟᱱᱚᱛᱟᱱ ᱠᱷᱮᱨᱣᱟᱞ ᱥᱚᱨᱮᱱ ᱥᱟᱶ ᱛᱮᱦᱚᱸ ᱧᱟᱯᱟᱢ ᱞᱮᱱᱟᱢ᱾ ᱟᱫᱚ ᱨᱟᱡᱽᱱᱤᱛᱤ ᱠᱚ ᱤᱫᱤ ᱠᱟᱛᱮ ᱚᱱᱠᱟᱱᱟᱜ ᱠᱤᱪᱷᱩ ᱡᱟᱦᱟᱱᱟᱜ ᱩᱱ ᱚᱠᱛᱚ ᱨᱮᱜᱮ ᱠᱤ ᱜᱟᱞᱢᱟᱨᱟᱣ ᱦᱩᱭ ᱞᱮᱱᱟ? ᱵᱟᱝ, ᱩᱱ ᱚᱠᱛᱚ ᱨᱮᱫᱚ ᱨᱟᱡᱽᱱᱤᱛᱤ ᱤᱫᱤ ᱠᱟᱛᱮ ᱠᱳᱱᱳ ᱠᱤᱪᱷᱩ ᱵᱟᱝ ᱜᱚᱞᱯᱚ ᱦᱩᱭ ᱞᱮᱱᱟ᱾ ᱩᱱᱤᱭᱟᱜ ᱫᱚ ᱥᱟᱹᱨᱤᱜᱮ ᱠᱟᱹᱴᱤᱡ ᱠᱷᱚᱱ ᱧᱩᱛᱩᱢᱤᱧ ᱟᱸᱡᱚᱢ ᱟᱠᱟᱫ ᱛᱟᱭᱟ, ᱚᱱᱚᱞᱤᱭᱟᱹ ᱠᱟᱱ ᱛᱟᱵᱚᱱᱟᱭ, ᱟᱹᱰᱤ ᱢᱟᱱ ᱥᱚᱱᱢᱟᱱ ᱨᱮᱱ ᱦᱚᱲ ᱠᱟᱱ ᱛᱟᱵᱚᱱᱟᱭ᱾ ᱚᱱᱟᱛᱮ ᱤᱱᱴᱟᱨᱵᱷᱤᱭᱩ ᱦᱚᱸᱧ ᱦᱟᱛᱟᱣ ᱞᱮᱫ ᱛᱟᱭᱟ, ᱟᱯᱮ ᱯᱮ ᱧᱮᱞ ᱠᱟᱜ ᱤᱧᱟᱹᱜ FB page ᱨᱮ᱾ ᱟᱫᱚ ᱢᱤᱫᱴᱮᱡ ᱠᱟᱛᱷᱟᱧ ᱢᱮᱱᱟ, ᱚᱱᱮ ᱠᱤᱪᱷᱩ ᱠᱷᱚᱱ ᱞᱟᱦᱟ ᱨᱤᱧ ᱨᱚᱲ ᱠᱮᱫ, ᱟᱢ ᱦᱚᱲᱮᱢ ᱢᱚᱡᱽ ᱜᱮ ᱨᱮᱦᱚᱸ, ᱟᱵᱚᱨᱮᱱ ᱡᱮ ᱮᱴᱟᱜ ᱯᱟᱨᱴᱤ ᱨᱮᱱ ᱱᱮᱛᱟ ᱠᱚ ᱡᱚᱛᱚ ᱠᱚ ᱵᱟᱹᱲᱤᱡᱼᱟ ᱮᱢᱚᱱ ᱫᱚ ᱵᱟᱝ, ᱟᱭᱢᱟ ᱦᱚᱲ ᱜᱮ ᱠᱟᱹᱢᱤ ᱨᱮᱭᱟᱜ ᱠᱚ ᱪᱮᱥᱴᱟᱣ ᱠᱟᱫᱟ ᱥᱮ ᱠᱚ ᱪᱮᱥᱴᱟᱭᱮᱫᱟ᱾ ᱢᱟᱱᱮ ᱚᱸᱰᱮ ᱫᱚᱧ ᱢᱮᱱ ᱠᱮᱫᱟ, ᱟᱢ ᱟᱹᱰᱤ ᱵᱷᱟᱜᱮ ᱨᱟᱱᱟᱨ ᱠᱟᱱᱟᱭ, ᱩᱱᱠᱩ ᱫᱚ ᱢᱤᱫᱴᱮᱡ ᱯᱩᱠᱷᱨᱤ ᱫᱟᱜ ᱞᱮᱠᱟ, ᱟᱢ ᱫᱚᱱ ᱠᱮᱫᱟ, ᱚᱸᱰᱮ ᱫᱚ ᱟᱢ ᱵᱟᱢ ᱫᱟᱹᱲ ᱫᱟᱲᱮᱭᱟᱜᱼᱟ, ᱩᱱᱤ ᱫᱚᱭ ᱯᱟᱭᱨᱟ ᱦᱚᱪᱚ ᱢᱮᱭᱟ, ᱯᱟᱭᱨᱟ ᱦᱚᱸ ᱵᱟᱭ ᱯᱟᱭᱨᱟ ᱦᱚᱪᱚ ᱟᱢᱟ᱾ ᱛᱚ ᱩᱱᱤᱭᱟᱜ ᱥᱤᱥᱴᱮᱢ ᱡᱟᱞ ᱨᱮᱢ ᱯᱷᱟᱥᱟᱜ ᱠᱟᱱᱟ, ᱟᱢ ᱤᱪᱪᱷᱟᱹᱭ ᱨᱮᱦᱚᱸ᱾ ᱛᱚ ᱚᱱᱟ ᱛᱮᱜᱤᱧ ᱢᱮᱱᱟ, ᱩᱱᱠᱩᱣᱟᱜ ᱮᱡᱮᱱᱰᱟ ᱦᱚᱸᱵᱚᱱ ᱧᱮᱞ ᱠᱟᱫᱟ ᱪᱮᱫ ᱠᱟᱱᱟ ᱵᱟᱝ ᱠᱟᱱᱟ, ᱡᱮ ᱡᱮᱱᱛᱮᱱ ᱯᱨᱚᱠᱟᱨᱮᱱ ᱵᱷᱚᱫᱨᱚ ᱵᱷᱟᱵᱮ ᱪᱩᱥᱟᱹᱣ ᱨᱮᱭᱟᱜ᱾ ᱛᱚ ᱥᱮᱭ ᱡᱟᱭᱜᱟ ᱨᱮ ᱟᱵᱚ ᱢᱤᱫᱴᱮᱱ ᱵᱤᱨᱳᱫᱷᱤ ᱨᱮᱭᱟᱜ ᱨᱚᱲ ᱨᱮᱭᱟᱜ ᱥᱩᱡᱳᱜᱽ ᱵᱚᱱ ᱧᱟᱢ ᱠᱟᱫᱟ᱾ ᱛᱚ ᱮᱱᱦᱚᱸᱧ ᱢᱮᱱᱟ, ᱵᱮᱠᱛᱤᱜᱚᱛᱚ ᱚᱵᱚᱥᱥᱳᱭ ᱥᱚᱢᱚᱨᱛᱷᱚᱱ ᱢᱮᱱᱟᱜ ᱛᱤᱧᱟᱹ, ᱥᱚᱱᱢᱟᱱ ᱢᱮᱱᱟᱜ ᱛᱤᱧᱟᱹ᱾ ᱟᱫᱚ ᱯᱟᱨᱴᱤ ᱜᱮ ᱦᱟᱸᱜ ᱪᱮᱫ ᱞᱮᱠᱟ ᱵᱚᱱ ᱪᱩᱡᱽ ᱠᱟᱫᱟ, ᱚᱱᱟᱜᱮ ᱢᱤᱫᱴᱮᱱ ᱵᱤᱛᱚᱨᱠᱚ ᱨᱮᱭᱟᱜ᱾ ᱥᱟᱫᱷᱟᱨᱚᱱ ᱦᱚᱲ ᱫᱚ ᱚᱠᱟᱴᱟᱜ ᱯᱟᱨᱴᱤ ᱵᱩᱜᱤᱭᱟ ᱥᱮ ᱚᱠᱟᱴᱟᱜ ᱯᱟᱨᱴᱤ ᱟᱹᱫᱤᱵᱟᱹᱥᱤᱭᱟᱜ ᱯᱚᱠᱠᱷᱮ ᱠᱟᱱᱟ, ᱟᱨ ᱱᱚᱣᱟ ᱫᱚ ᱩᱱᱠᱩᱣᱟᱜ ᱥᱟᱢᱟᱝ ᱨᱮᱫᱚ ᱥᱯᱚᱥᱴᱚ ᱵᱷᱟᱵᱽ ᱛᱮᱫᱚ ᱚᱠᱟᱴᱟᱜ ᱦᱚᱸ ᱵᱟᱝ ᱠᱟᱱᱟ᱾ ᱮᱱᱛᱮ ᱨᱮᱦᱚᱸ ᱡᱮᱦᱮᱛᱩ ᱟᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮᱢ ᱠᱟᱹᱢᱤ ᱠᱟᱫᱟ, ᱡᱟᱦᱟᱸᱭ ᱫᱚ ᱢᱟᱱᱮ ᱟᱢ ᱨᱟᱡᱽᱱᱤᱛᱤ ᱨᱮᱱᱟᱜ ᱨᱚᱝ ᱦᱤᱥᱟᱹᱵ ᱛᱮᱫᱚ ᱵᱟᱝ ᱩᱨᱩᱢ ᱠᱟᱛᱮᱫ ᱢᱤᱫᱴᱟᱝ ᱥᱟᱱᱛᱟᱲ ᱥᱚᱢᱟᱡᱽ ᱨᱮᱱ ᱟᱹᱜᱩᱣᱟᱹᱱᱫᱟᱨ ᱞᱮᱠᱟᱛᱮ ᱠᱚ ᱵᱟᱲᱟᱭ ᱟᱠᱟᱫ ᱢᱮᱭᱟ᱾ ᱛᱮᱦᱮᱧ ᱚᱱᱟ ᱠᱚᱥᱪᱮᱱ ᱜᱮ ᱟᱨ ᱢᱤᱫ ᱫᱷᱟᱣ ᱫᱚᱦᱲᱟ ᱜᱟᱱ ᱛᱤᱧ ᱟᱹᱪᱩᱨ ᱮᱫᱟ ᱡᱮ ᱥᱟᱫᱷᱟᱨᱚᱱ ᱦᱚᱲ ᱴᱷᱮᱱ ᱱᱚᱣᱟ ᱨᱟᱡᱽᱱᱤᱛᱤ ᱨᱮᱱᱟᱜ ᱢᱤᱫᱴᱮᱱ ᱱᱚᱣᱟ ᱨᱮ ᱵᱷᱳᱴ ᱤᱢᱟᱹᱧ ᱯᱮ ᱥᱮ ᱦᱟᱹᱱᱤ ᱞᱟᱹᱭᱟᱭ ᱱᱟᱣᱟ ᱨᱮ ᱵᱷᱳᱴ ᱮᱢ ᱯᱮ ᱥᱮ ᱦᱚᱸᱜᱼᱚ ᱱᱚᱣᱟ ᱛᱤᱱᱟᱹᱜ ᱴᱟ ᱢᱤᱫᱴᱟᱝ ᱦᱚᱲᱟᱜ ᱵᱤᱥᱥᱟᱹᱥ ᱮ ᱫᱚᱦᱚᱭᱟ ᱢᱮᱱᱛᱮ ᱟᱢᱮᱢ ᱢᱚᱱᱮᱭᱟ? ᱡᱩᱫᱤ ᱯᱮ ᱧᱮᱞ ᱠᱟᱜ ᱠᱷᱟᱡ, ᱟᱵᱚᱣᱟᱜ ᱯᱚᱨᱤᱪᱤᱛᱚ ᱛᱟᱦᱮᱸ ᱠᱟᱱᱟ ᱞᱟᱦᱟᱛᱮ ᱡᱚᱠᱷᱚᱱ ᱤᱧ ᱟᱵᱚᱣᱟᱜ ᱥᱳᱥᱟᱞ ᱢᱤᱰᱤᱭᱟ ᱨᱮ ᱵᱤᱵᱷᱤᱱᱱᱚ ᱵᱤᱥᱚᱭᱤᱧ ᱯᱳᱥᱴ ᱮᱫ ᱠᱟᱱ ᱛᱟᱦᱮᱱᱟ, ᱯᱟᱥᱮᱡ ᱯᱨᱚᱛᱷᱚᱢ ᱥᱮᱫ ᱫᱚ ᱤᱧ ᱜᱮ ᱱᱚᱝᱠᱟ ᱜᱤᱧ ᱮᱦᱚᱵ ᱞᱮᱫ ᱛᱟᱵᱚᱱᱟ᱾ ᱪᱮᱫᱟᱜ ᱟᱢ ᱢᱤᱫᱴᱮᱡ ᱮᱢ ᱠᱟᱹᱢᱤᱭᱮᱫᱟᱢ, ᱪᱮᱫ ᱞᱮᱠᱟᱛᱮᱢ ᱠᱟᱹᱢᱤᱭᱮᱫᱟ, ᱚᱠᱟ ᱵᱷᱟᱵᱮᱢ ᱠᱟᱹᱢᱤᱭᱮᱫᱟ, ᱛᱤᱱᱟᱹᱜ ᱫᱤᱱ ᱥᱚᱢᱚᱭ ᱞᱟᱜᱟᱜ ᱠᱟᱱᱟ, ᱫᱤᱥᱚᱢ ᱦᱚᱲ ᱚᱱᱟ ᱵᱟᱲᱟᱭ ᱨᱮᱭᱟᱜ ᱫᱚᱨᱠᱟᱨ ᱠᱟᱱᱟ᱾ ᱫᱷᱤᱨᱮ ᱫᱷᱤᱨᱮ ᱫᱤᱥᱚᱢ ᱦᱚᱲ ᱱᱚᱣᱟ ᱠᱚ ᱡᱤᱱᱤᱥ ᱠᱚ ᱧᱮᱞ ᱞᱮᱫᱟ, ᱯᱟᱨᱜᱟᱱᱟ ᱢᱚᱦᱚᱞ ᱛᱩᱝᱜᱮ ᱪᱟᱞᱟᱣ ᱞᱮᱱᱟ᱾ ᱱᱚᱣᱟ ᱯᱟᱨᱜᱟᱱᱟ ᱢᱚᱦᱚᱞ ᱜᱮ ᱟᱵᱚ ᱩᱛᱛᱚᱨ ᱵᱚᱝᱜᱚ ᱫᱚᱠᱠᱷᱤᱱ ᱵᱚᱝᱜᱚ ᱢᱤᱫ ᱥᱩᱛᱟᱹᱢ ᱛᱮ ᱛᱚᱞ ᱟᱠᱟᱫ ᱵᱚᱱᱟ᱾ ᱟᱨ ᱱᱤᱱᱟᱹᱜ ᱜᱟᱱ ᱵᱤᱥᱣᱟᱥ ᱢᱮᱱᱟᱜ ᱛᱤᱧᱟᱹ, ᱦᱟᱯᱮᱱ ᱫᱤᱱ ᱨᱮ ᱟᱨᱦᱚᱸ 5-10 ᱜᱩᱱ ᱢᱚᱡᱽ ᱯᱟᱨᱜᱟᱱᱟ ᱢᱚᱦᱚᱞᱮ ᱠᱟᱹᱢᱤᱭᱟ᱾ ᱱᱤᱛᱚᱜ ᱫᱚᱥᱟᱨ ᱠᱟᱛᱷᱟ ᱦᱩᱭᱩᱜ ᱠᱟᱱᱟ, ᱤᱧᱟᱹᱜ ᱡᱟᱦᱟᱸ ᱯᱷᱮᱥᱵᱩᱠ ᱨᱮᱦᱚᱸ ᱯᱮ ᱧᱮᱞ ᱞᱮᱠᱷᱟᱡ, ᱤᱧ ᱫᱚ ᱯᱚᱞᱤᱴᱤᱥᱤᱭᱟᱱ ᱚᱞ ᱢᱮᱱᱟᱜ ᱛᱤᱧᱟᱹ, ᱮᱵᱚᱝ ᱡᱟᱦᱟᱱᱟᱜ ᱜᱤᱧ ᱯᱳᱥᱴ ᱞᱮᱠᱷᱟᱡ ᱞᱟᱛᱟᱨ ᱨᱮᱯᱮ ᱧᱮᱞᱟ ᱥᱴᱩᱰᱮᱱᱴ ᱚᱯᱷ ᱯᱚᱞᱤᱴᱤᱠᱥ᱾ ᱡᱮ ᱨᱟᱡᱽᱱᱤᱛᱤ ᱫᱚ ᱚᱠᱚᱭ ᱦᱚᱸ ᱵᱟᱵᱚᱱ ᱪᱮᱫ ᱫᱟᱲᱮᱭᱟᱜᱼᱟ, ᱱᱚᱣᱟ ᱨᱮᱫᱚ ᱟᱵᱚ ᱫᱚ ᱡᱩᱜᱽ ᱡᱩᱜᱽ ᱜᱮ ᱪᱷᱟᱛᱨᱚ ᱦᱤᱥᱟᱹᱵ ᱛᱮᱜᱮ ᱵᱚᱱ ᱛᱟᱦᱮᱱᱟ᱾ ᱮᱵᱚᱝ ᱤᱧᱟᱹᱜ ᱜᱮ PhD ᱨᱮᱭᱟᱜ ᱡᱟᱦᱟᱸ ᱢᱮᱱ ᱛᱷᱮᱥᱤᱥ, ᱱᱚᱣᱟ ᱦᱚᱸ ᱡᱮ ᱯᱚᱞᱤᱴᱤᱠᱥ 1947 ᱠᱷᱚᱱ 2003 ᱫᱷᱟᱹᱵᱤᱡ ᱟᱵᱚ ᱡᱟᱦᱟᱸᱭ ᱦᱚᱸᱜᱼᱚᱭ ᱵᱚᱱ ᱤᱭᱩᱡᱽ ᱦᱚᱪᱚ ᱟᱠᱟᱱ, ᱦᱚᱸᱜᱼᱚᱭ ᱵᱚᱱ ᱵᱮᱵᱚᱦᱟᱨ ᱦᱚᱪᱚ ᱟᱠᱟᱱ, ᱱᱚᱣᱟ ᱱᱤᱭᱮ ᱛᱮᱜᱮ ᱢᱤᱫᱴᱮᱱ ᱦᱟᱸᱜ ᱤᱧᱟᱹᱜ ᱛᱷᱮᱥᱤᱥ ᱤᱭᱟᱹ ᱪᱟᱞᱟᱜ ᱠᱟᱱ ᱛᱤᱧᱟᱹ᱾ ᱛᱚ ᱤᱧ ᱫᱚ ᱦᱟᱸᱜ ᱥᱟᱢᱟᱡᱤᱠ ᱚᱵᱚᱥᱥᱳᱭ ᱟᱵᱚᱣᱟᱜ ᱢᱮᱱᱟᱜ ᱛᱟᱵᱚᱱᱟ, ᱠᱤᱱᱛᱩ ᱨᱟᱡᱽ ᱱᱮᱛᱨᱤᱛᱛᱚ ᱦᱤᱥᱟᱹᱵ ᱛᱮᱦᱚᱸ ᱟᱵᱚ ᱡᱟᱦᱟᱸᱭ ᱠᱟᱹᱢᱤ ᱠᱷᱟᱡ ᱩᱱᱤ ᱢᱟᱱᱟᱣ ᱦᱩᱭᱩᱜ ᱛᱟᱵᱚᱱᱟ᱾ ᱡᱮᱢᱚᱱ ᱢᱤᱫᱴᱮᱱ ᱩᱫᱟᱦᱚᱨᱚᱱ ᱤᱧ ᱞᱟᱹᱭ ᱟᱯᱮ ᱠᱟᱱᱟ ᱦᱟᱸᱜ, ᱟᱯᱮ ᱡᱩᱫᱤ ᱯᱮ ᱥᱟᱨᱵᱷᱮ ᱠᱟᱛᱮ ᱯᱮ ᱧᱮᱞ ᱞᱮ ᱛᱟᱵᱚᱱ ᱠᱷᱟᱡ, ᱟᱵᱚ ᱯᱚᱥᱪᱤᱢ ᱵᱚᱝᱜᱚ ᱨᱮ ᱛᱤᱱᱟᱹᱜ ᱜᱟᱱ MLA ᱢᱮᱱᱟᱜ ᱠᱚᱣᱟ, ᱡᱟᱹᱥᱛᱤ ᱵᱷᱟᱜᱽ ᱜᱮ ᱢᱟᱫᱽᱫᱷᱚᱢᱤᱠ ᱯᱷᱮᱞ ᱢᱮᱱᱟᱜ ᱠᱚᱣᱟ, ᱡᱟᱹᱥᱛᱤ ᱵᱷᱟᱜᱽ᱾ ᱨᱤᱥᱮᱱᱴᱞᱤ ᱢᱤᱫ ᱵᱟᱨ ᱦᱟᱸᱜ ᱠᱚ ᱞᱟᱦᱟ ᱧᱚᱜ ᱠᱟᱱᱟ, ᱡᱟᱛᱮ ᱵᱟᱭ ᱨᱚᱲ ᱫᱟᱲᱮᱜ᱾ ᱟᱞᱮ ᱩᱛᱛᱚᱨ ᱵᱚᱝᱜᱚ ᱨᱮ ᱱᱤᱛᱚᱜ ᱦᱚᱸ ᱵᱚᱨᱛᱚᱢᱟᱱ ᱯᱮ ᱧᱮᱞᱟ ᱯᱮ, ᱡᱟᱛᱮ ᱩᱱᱤ ᱫᱚ ᱥᱩᱫᱷᱩ ᱴᱷᱩᱴᱳ ᱡᱚᱜᱚᱱᱱᱟᱛᱷ ᱞᱮᱠᱟ ᱠᱚ ᱫᱚᱦᱚ ᱠᱟᱭ ᱢᱟ, ᱡᱟᱛᱮ ᱟᱠᱚ ᱠᱚ ᱡᱚᱛᱚ ᱦᱚᱲ ᱠᱚ ᱵᱮᱵᱚᱦᱟᱨ ᱫᱟᱲᱮᱜ᱾ ᱟᱞᱮ ᱦᱚᱸ ᱢᱤᱫᱴᱮᱡ ᱵᱷᱤᱰᱤᱭᱳ ᱠᱚᱧ ᱩᱫᱩᱜ ᱮᱫᱟ ᱟᱯᱮ ᱴᱷᱮᱱ ᱡᱮ ᱯᱟᱸᱪ ᱵᱟᱨ ᱨᱮᱱ MLA, ᱵᱟᱨ ᱫᱷᱟᱣ ᱨᱮᱱ MP, ᱟᱡ ᱨᱮᱱ ᱜᱤᱫᱽᱨᱟᱹ ᱠᱳᱱᱳ ᱮᱰᱩᱠᱮᱥᱚᱱ ᱵᱟᱹᱱᱩᱜᱼᱟ, ᱟᱠᱚᱣᱟᱜ ᱨᱟᱥᱛᱟ ᱜᱮ ᱵᱟᱹᱱᱩᱜᱼᱟ᱾ ᱪᱮᱫᱟᱜ? ᱱᱚᱜᱼᱚᱭ ᱡᱮ ᱟᱢ ᱵᱟᱨ ᱵᱟᱨᱮ ᱢᱮᱛᱟᱢ ᱠᱟᱱᱟ, ᱟᱢ ᱫᱚ ᱟᱞᱚᱢ ᱯᱚᱞᱤᱴᱤᱠᱥᱟ, ᱟᱢ ᱫᱚ ᱟᱞᱚᱢ ᱦᱤᱡᱩᱜᱼᱟ, ᱟᱞᱮ ᱢᱮᱱᱟᱜ ᱞᱮᱭᱟ, ᱟᱢ ᱫᱚ ᱵᱷᱤᱠᱠᱟ ᱡᱷᱩᱞᱤ ᱞᱮᱠᱟᱛᱮ ᱦᱤᱡᱩᱜ ᱢᱮ, ᱵᱷᱤᱠᱠᱟ ᱡᱷᱩᱞᱤ ᱞᱮ ᱮᱢᱟᱢᱟ᱾ ᱛᱚ ᱱᱚᱣᱟ ᱦᱚᱸ ᱦᱚᱲ ᱠᱚ ᱵᱩᱡᱷᱟᱹᱣ ᱮᱫᱟ, ᱦᱚᱲ ᱠᱚ ᱵᱩᱡᱷᱟᱹᱣᱮᱫ ᱠᱟᱱ ᱛᱮᱜᱮ 99% ᱦᱚᱲ ᱠᱚ ᱥᱟᱯᱳᱨᱴ ᱠᱟᱫᱟ, ᱤᱧ ᱦᱚᱸᱠᱚ ᱥᱟᱯᱳᱨᱴ ᱠᱟᱣᱫᱤᱧᱟ, ᱥᱮ ᱟᱫᱟᱨᱥ ᱵᱷᱟᱜᱮ ᱞᱤᱰᱟᱨ ᱦᱚᱸ ᱥᱟᱯᱳᱨᱴ ᱠᱚᱯᱮ᱾ ᱟᱨ ᱢᱤᱫ ᱵᱟᱨ ᱦᱚᱲ ᱫᱚ ᱦᱟᱸᱜ ᱛᱟᱦᱮᱱ ᱜᱮᱭᱟ, ᱦᱚᱭᱛᱳ ᱩᱱᱤ ᱫᱚᱭ ᱦᱤᱝᱥᱟᱹ ᱛᱮᱵᱚᱱ ᱢᱮᱱ ᱥᱮ ᱥᱩᱠ ᱛᱮᱵᱚᱱ ᱥᱮ ᱫᱩᱠ ᱛᱮᱵᱚᱱ ᱢᱮᱱᱟ᱾ ᱛᱚ ᱢᱚᱴᱟᱢᱩᱴᱤ ᱯᱚᱡᱮᱴᱤᱵᱷ ᱜᱮ ᱨᱮᱥᱯᱚᱱᱥ ᱫᱚ ᱢᱮᱱᱟᱜᱼᱟ᱾ ᱟᱨ ᱟᱹᱰᱤ ᱨᱚᱠᱚᱢ ᱥᱳᱥᱟᱞ ᱢᱤᱰᱤᱭᱟ ᱛᱚ ᱟᱹᱰᱤ ᱨᱚᱠᱚᱢ ᱠᱟᱛᱷᱟ ᱜᱮ ᱨᱟᱠᱟᱵ ᱠᱟᱱᱟ᱾ ᱟᱨ ᱱᱚᱛᱮ ᱵᱟᱯᱤ ᱥᱚᱨᱮᱱ ᱫᱚ ᱢᱩᱥᱞᱟᱹ ᱠᱚᱨᱮᱱ ᱚᱱᱩᱜᱟᱢᱤ ᱠᱚ ᱢᱮᱛᱟᱭ ᱠᱟᱱᱟ, ᱱᱚᱛᱮ ᱠᱷᱮᱨᱣᱟᱞ ᱥᱚᱨᱮᱱ ᱱᱚᱛᱮ ᱛᱨᱤᱱᱢᱩᱞ ᱠᱚᱝᱜᱨᱮᱥ ᱥᱮ ᱫᱤᱫᱤ ᱨᱮᱱ ᱵᱮᱥᱨᱟ ᱫᱚ ᱢᱟᱦᱟᱛᱚ ᱠᱚᱣᱟᱜ ᱱᱤᱭᱮ ᱞᱟᱹᱲᱦᱟᱹᱭ ᱫᱟᱭ᱾ ᱛᱚ ᱱᱤᱛ ᱚᱠᱛᱚ ᱨᱮ ᱟᱢᱟᱜ ᱱᱚᱣᱟ ᱚᱱᱠᱟᱱ ᱡᱟᱦᱟᱸᱭ ᱠᱚᱠᱚ ᱟᱢ ᱠᱚ ᱯᱷᱳᱞᱳᱭᱮᱫ ᱢᱮᱭᱟ, ᱱᱩᱠᱩ ᱟᱢ ᱪᱮᱫ ᱮᱢ ᱢᱮᱛᱟ ᱠᱚᱣᱟ? ᱵᱟᱝ, ᱯᱨᱚᱛᱷᱚᱢᱚᱛᱚᱧ ᱢᱮᱱᱟ, ᱱᱤᱨᱵᱟᱪᱚᱱ ᱵᱮᱵᱚᱥᱛᱷᱟ ᱟᱵᱚᱣᱟᱜ ᱢᱮᱱᱟᱜᱼᱟ᱾ ᱡᱚᱠᱷᱚᱱ ᱜᱮ ᱯᱚᱧᱪᱚᱢ ᱛᱚᱯᱚᱥᱤᱞ ᱦᱤᱡᱩᱜᱼᱟ, ᱚᱸᱰᱮ ᱠᱳᱱᱳ ᱱᱤᱨᱵᱟᱪᱚᱱ ᱵᱟᱝ ᱛᱟᱦᱮᱱᱟ, ᱚᱸᱰᱮ ᱫᱚ ᱥᱤᱞᱮᱠᱥᱚᱱ ᱛᱟᱦᱮᱱᱟ, ᱤᱞᱮᱠᱥᱚᱱ ᱵᱟᱝ ᱛᱟᱦᱮᱱᱟ᱾ ᱡᱮᱦᱮᱛᱩ ᱱᱚᱰᱮ ᱤᱞᱮᱠᱥᱚᱱ ᱢᱮᱱᱟᱜᱼᱟ, ᱡᱚᱛᱚ ᱯᱟᱨᱴᱤ ᱜᱮ, ᱯᱟᱨᱴᱤ ᱫᱚ ᱡᱮᱦᱮᱛᱩ ᱟᱵᱚᱣᱟᱜ ᱱᱤᱡᱚᱥᱥᱚ, ᱱᱤᱛ ᱦᱚᱸᱧ ᱢᱮᱱᱫᱟ, ᱟᱵᱚ ᱟᱹᱫᱤᱵᱟᱹᱥᱤᱭᱟᱜ ᱡᱮᱦᱮᱛᱩ ᱱᱤᱡᱚᱥᱥᱚ ᱨᱟᱡᱽᱱᱳᱭᱛᱤᱠ ᱫᱚᱞ ᱵᱟᱹᱱᱩᱜᱼᱟ, ᱟᱵᱚ ᱫᱚ ᱚᱠᱚᱭ ᱦᱚᱭᱮ ᱵᱟᱝ ᱞᱟᱹᱲᱦᱟᱹᱭᱚᱜ ᱠᱟᱱᱟ ᱵᱚᱱ᱾ ᱩᱱᱠᱩ ᱫᱚ ᱵᱟᱢᱵᱲᱮᱭᱟᱜ ᱠᱟᱱ ᱛᱟᱵᱚᱱᱟ᱾ ᱚᱱᱟ ᱦᱚᱸ ᱵᱟᱢᱵᱲᱮ ᱡᱮ ᱪᱮᱫ ᱞᱮᱠᱟ ᱠᱚ ᱪᱩᱥᱟᱹᱣ ᱟᱠᱟᱫ ᱵᱚᱱᱟ, ᱚᱱᱟ ᱫᱚ ᱢᱚᱡᱽ ᱛᱮᱜᱮ ᱵᱚᱱ ᱵᱟᱰᱟᱭᱟ, ᱞᱟᱹᱭ ᱨᱮᱭᱟᱜ ᱫᱚ ᱵᱟᱝ ᱠᱟᱱᱟ᱾ ᱛᱩᱞᱚᱱᱟᱢᱩᱞᱚᱠ ISF ᱦᱚᱸ ᱱᱩᱭᱟᱜ ᱡᱟᱦᱟᱸ ᱯᱟᱨᱴᱤ ᱯᱨᱚᱛᱤᱥᱴᱷᱟ ᱨᱮᱭᱟᱜ ᱟᱵᱚ ᱮᱠᱮᱱ ᱥᱟᱱᱛᱟᱲ ᱠᱚᱣᱟᱜ ᱮᱵᱚᱝ ᱩᱱᱠᱩ ᱠᱚ ᱢᱤᱞᱟᱹᱣ ᱛᱮᱠᱚ ᱠᱚᱨᱟᱣ ᱠᱟᱫᱟ, ᱩᱱᱠᱩᱣᱟᱜ ᱯᱟᱨᱴᱤ ᱨᱮᱭᱟᱜ ᱮᱡᱮᱱᱰᱟ ᱨᱮ ᱟᱵᱚᱣᱟᱜ ᱠᱟᱛᱷᱟ ᱢᱮᱱᱟᱜᱼᱟ᱾ ᱯᱟᱨᱴᱤ ᱮᱡᱮᱱᱰᱟ ᱨᱮ ᱟᱵᱚᱨᱮᱱ ᱥᱚᱵᱷᱟᱯᱚᱛᱤ ᱱᱚᱰᱮᱭ ᱛᱟᱦᱮᱱ ᱠᱟᱱᱟ᱾ ᱛᱚ ᱤᱧ ᱱᱤᱛ ᱦᱚᱸᱧ ᱟᱥᱟᱜᱼᱟ, ᱛᱩᱞᱚᱱᱟᱢᱩᱞᱚᱠ ᱤᱧ ᱱᱚᱣᱟ ᱴᱷᱤᱠᱤᱧ ᱢᱚᱱᱮᱣ ᱠᱟᱫᱟ, ᱱᱚᱰᱮ ᱱᱮᱛᱨᱤᱛᱛᱚ ᱨᱮᱭᱟᱜ ᱥᱩᱡᱳᱜᱽ ᱵᱚᱱ ᱧᱟᱢ ᱮᱫᱟ, ᱦᱟᱯᱮᱱ ᱫᱤᱱ ᱨᱮᱦᱚᱸ ᱵᱚᱱ ᱧᱟᱢ ᱟᱵᱚᱱ ᱯᱟᱥᱮᱡ, ᱱᱚᱰᱮ ᱠᱷᱚᱡ ᱵᱚᱱ ᱞᱟᱹᱲᱦᱟᱹᱭᱚᱜ ᱠᱟᱱᱟ᱾ ᱛᱚ ᱤᱧ ᱫᱚ ᱱᱤᱛ ᱦᱚᱸ ᱟᱥᱟᱧ ᱢᱤᱱᱟᱹᱧᱟ, ᱡᱩᱫᱤ ᱚᱱᱠᱟ ᱡᱟᱦᱟᱸᱭ ᱵᱚᱱ ᱜᱩᱱᱟᱹᱱᱚᱜ ᱠᱟᱱ ᱠᱷᱟᱡ, ᱱᱤᱨᱵᱟᱪᱚᱱ ᱨᱮᱫᱚ ᱦᱤᱡᱩᱜ ᱦᱩᱭᱩᱜ ᱛᱟᱵᱚᱱ ᱜᱮᱭᱟ, ᱟᱯᱮ ᱯᱟᱨᱴᱤ ᱵᱮᱱᱟᱣ ᱛᱟᱵᱚᱱ ᱯᱮ, ᱚᱱᱟ ᱯᱟᱨᱴᱤ ᱠᱷᱚᱡ ᱵᱚᱱ ᱡᱤᱛᱠᱟᱹᱨᱟ ᱵᱚᱱ, ᱚᱱᱟ ᱯᱟᱨᱴᱤ ᱠᱷᱚᱡ ᱵᱚᱱ ᱞᱟᱹᱲᱦᱟᱹᱭᱚᱜᱼᱟ᱾ ᱛᱤᱱᱟᱹᱜ ᱫᱤᱱ ᱵᱟᱹᱱᱩᱜ ᱛᱟᱵᱚᱱ, ᱩᱱᱟᱹᱜ ᱫᱤᱱ ᱫᱚ ᱢᱚᱱᱫᱮᱨ ᱵᱷᱟᱞᱚ, ᱡᱮ ᱦᱟᱹᱱᱤ ᱦᱚᱸᱭ ᱵᱟᱹᱲᱤᱡ ᱜᱮᱭᱟ, ᱦᱟᱹᱱᱤ ᱦᱚᱸᱭ ᱵᱟᱹᱲᱤᱡ ᱜᱮᱭᱟ, ᱦᱟᱹᱱᱤ ᱠᱷᱚᱡ ᱠᱚᱢᱴᱟᱜ ᱚᱠᱚᱭᱴᱟᱜ, ᱛᱩᱞᱚᱱᱟᱢᱩᱞᱚᱠ᱾ ᱛᱟᱦᱚᱞᱮ ᱱᱤᱛᱚᱜ ᱫᱚ ᱱᱚᱣᱟ ᱜᱮ ᱞᱟᱹᱭ ᱜᱟᱱᱚᱜᱼᱟ ᱡᱮ ᱱᱤᱛᱚᱜ ᱡᱟᱦᱟᱸᱭ ᱡᱟᱦᱟᱸᱴᱟᱜ ᱫᱚᱞ ᱠᱷᱚᱱ ᱜᱮ ᱛᱤᱸᱜᱩ ᱟᱠᱟᱱᱟᱭ ᱥᱮ ᱞᱟᱹᱲᱦᱟᱹᱭᱮᱫ ᱮ, ᱢᱮᱱᱠᱷᱟᱱ ᱥᱟᱱᱟᱢ ᱠᱚᱜᱮ ᱥᱟᱱᱛᱟᱲ ᱥᱮ ᱟᱹᱫᱤᱵᱟᱹᱥᱤ ᱠᱟᱱᱟ ᱠᱚ, ᱢᱤᱫᱴᱟᱝ ᱮᱸᱜᱟᱛ ᱨᱮᱱ ᱜᱮ ᱟᱹᱰᱤ ᱩᱛᱟᱹᱨ ᱵᱚᱭᱦᱟ ᱠᱟᱱᱟ ᱠᱚ᱾ ᱡᱟᱦᱟᱸᱭ ᱡᱟᱦᱟᱸ ᱞᱮᱠᱟ, ᱡᱟᱦᱟᱸ ᱥᱮᱫ ᱠᱷᱚᱱ ᱜᱮ ᱞᱟᱹᱲᱦᱟᱹᱭ ᱠᱟᱛᱮ ᱟᱹᱜᱩ ᱫᱚ ᱡᱮᱢᱚᱱ ᱚᱲᱟᱜ ᱨᱮᱜᱮ ᱠᱚ ᱟᱹᱜᱩ ᱠᱟᱛᱮ ᱠᱚ ᱦᱟᱹᱴᱤᱧ ᱠᱟᱛᱮ ᱠᱚ ᱡᱚᱢ ᱢᱟ, ᱥᱮ ᱪᱮᱫ ᱞᱮᱠᱟ ᱟᱢᱟᱜ ᱩᱭᱦᱟᱹᱨ ᱛᱮᱫᱚ ᱪᱮᱫ ᱞᱮᱠᱟ? ᱵᱟᱝ, ᱚᱱᱟ ᱫᱚ ᱦᱟᱸᱜ ᱵᱟᱝ ᱦᱩᱭᱩᱜᱼᱟ᱾ ᱤᱧ ᱡᱮᱴᱟᱧ ᱞᱟᱹᱭ ᱠᱮᱫ, ᱩᱱᱤᱭᱟᱜ ᱯᱟᱨᱴᱤ ᱨᱮᱭᱟᱜ ᱮᱡᱮᱱᱰᱟ ᱜᱮ ᱤᱭᱟᱹ ᱠᱟᱱ ᱛᱟᱭᱟ ᱡᱮ ᱟᱢᱟᱜ ᱫᱚ ᱵᱟᱭ ᱨᱚᱲ ᱦᱚᱪᱚᱣᱟᱢᱟ᱾ ᱡᱮᱢᱚᱱ BJPᱭᱟᱜ ᱠᱟᱛᱷᱟ ᱵᱚᱱ ᱨᱚᱲ ᱞᱮᱠᱷᱟᱡ, ᱩᱱᱤ ᱫᱚ ᱯᱩᱸᱡᱤᱵᱟᱫᱤ ᱥᱚᱨᱠᱟᱨ ᱠᱟᱱᱟᱭ᱾ ᱯᱩᱸᱡᱤᱵᱟᱫᱤ ᱫᱚ ᱪᱮᱫ? ᱵᱚᱱ ᱡᱚᱝᱜᱚᱞ, ᱩᱱᱤ ᱫᱚ ᱚᱸᱰᱮ ᱦᱮᱠᱴᱚᱨ ᱠᱮ ᱦᱮᱠᱴᱚᱨ, ᱦᱟᱡᱟᱨ ᱦᱟᱡᱟᱨ ᱦᱮᱠᱴᱚᱨ ᱚᱸᱰᱮ ᱫᱚ ᱩᱱᱤ ᱫᱤᱠᱩᱭ ᱮᱢᱟᱣᱟᱠᱚ ᱠᱟᱱᱟ᱾ ᱡᱟᱦᱟᱸ ᱟᱵᱚ ᱵᱚᱱ ᱧᱮᱞ ᱠᱮᱫᱟ 2006 ᱯᱷᱚᱨᱮᱥᱴ ᱯᱷᱮᱨᱟᱭ ᱯᱟᱞᱴᱟᱣ ᱠᱮᱫᱟᱭ 23 ᱨᱮ, ᱡᱮ ᱱᱚᱛᱩᱱ ᱠᱚᱨᱮ᱾ ᱛᱚ ᱚᱸᱰᱮ ᱡᱩᱫᱤ, ᱚᱸᱰᱮ ᱠᱷᱚᱡ ᱡᱟᱦᱟᱸᱭ ᱡᱩᱫᱤ ᱱᱤᱨᱵᱟᱪᱤᱛᱚ ᱠᱷᱟᱡ MP, ᱩᱱᱤ ᱡᱩᱫᱤ ᱢᱮᱱ ᱠᱷᱟᱡ ᱤᱧ ᱯᱟᱨᱞᱟᱢᱮᱱᱴ ᱨᱮ ᱟᱞᱮ ᱯᱷᱚᱨᱮᱥᱴ ᱮᱠᱴ ᱵᱮᱯᱟᱨ ᱛᱮᱧ ᱨᱚᱲᱟ, ᱩᱱᱤ ᱫᱚ ᱢᱤᱫᱴᱮᱱ ᱯᱟᱨᱴᱤ ᱨᱮᱭᱟᱜ ᱢᱤᱫᱴᱮᱱ ᱯᱷᱚᱨᱢᱮᱥᱚᱱ ᱛᱟᱦᱮᱱᱟ ᱛᱚ, ᱩᱱᱤ ᱫᱚ ᱵᱟᱠᱚ ᱨᱚᱲ ᱦᱚᱪᱚᱭᱟ, ᱨᱚᱲᱮ ᱠᱷᱚᱡᱚᱜ ᱨᱮᱦᱚᱸ᱾ ᱴᱷᱤᱠ, TMC ᱠᱷᱚᱡ ᱦᱚᱸ ᱡᱩᱫᱤ ᱡᱟᱦᱟᱸᱭ ᱢᱮᱱ ᱠᱷᱟᱡ ᱤᱧ ᱫᱚ ᱱᱚᱰᱮ ᱫᱚ ᱯᱷᱮᱠ ST ᱱᱤᱭᱮ ᱛᱮᱧ ᱨᱚᱲᱟᱹᱧ, ᱟᱫᱚ ᱱᱚᱰᱮ ᱢᱟ ᱟᱠᱚ ᱜᱮᱢᱟ ᱡᱚᱲᱤᱛᱚ ᱢᱮᱱᱟᱜ ᱠᱚ᱾ ᱡᱮᱢᱚᱱ ᱰᱟᱠᱛᱟᱨᱤ ᱨᱮ ᱢᱤᱫᱴᱮᱡ ᱰᱟᱠᱛᱟᱨᱤ ᱥᱤᱴ 1 ᱠᱳᱴᱤ 1.5 ᱠᱳᱴᱤ ᱴᱟᱠᱟ ᱛᱮ ᱟᱹᱠᱷᱨᱤᱧ ᱟᱠᱟᱱᱟ, ᱟᱹᱠᱷᱨᱤᱧᱚᱜ ᱠᱟᱱᱟ, ᱵᱚᱱ ᱵᱟᱰᱟᱭᱟ᱾ ᱛᱟᱦᱚᱞᱮ ᱚᱱᱟ ᱡᱩᱫᱤ ᱨᱚᱲ ᱠᱷᱟᱡ ᱩᱱᱠᱩ ᱢᱟᱠᱚ ᱥᱟᱵ ᱧᱟᱢᱚᱜ ᱠᱟᱱ, ᱛᱟᱦᱚᱞᱮ ᱚᱸᱰᱮ ᱫᱚ ᱤᱪᱪᱷᱟᱹᱭ ᱨᱮᱦᱚᱸ ᱵᱟᱠᱚ ᱨᱚᱲ ᱫᱟᱲᱮᱭᱟᱜᱼᱟ᱾ ᱛᱚ ᱛᱩᱞᱚᱱᱟᱢᱩᱞᱚᱠ ᱚᱱᱟ ᱡᱟᱭᱜᱟ ᱨᱮ ISF ᱡᱮᱦᱮᱛᱩ ᱱᱚᱛᱩᱱ ᱱᱚᱛᱩᱱ ᱡᱟᱭᱜᱟ ᱢᱮᱱᱟᱜᱼᱟ, ᱱᱚᱰᱮ ᱫᱚ ᱟᱵᱚ ᱵᱩᱠ ᱠᱷᱩᱞᱮ ᱵᱚᱱ ᱨᱚᱲᱟ, ᱵᱟᱠᱚ ᱢᱮᱱᱟ? ᱥᱚᱨᱠᱟᱨ ᱠᱷᱚᱡ ᱦᱚᱸ ᱵᱤᱨᱳᱫᱷᱤ ᱯᱚᱠᱠᱷᱚ ᱟᱹᱰᱤ ᱢᱟᱨᱟᱝ ᱵᱷᱩᱢᱤᱠᱟ ᱢᱮᱱᱟᱜᱼᱟ᱾ ᱟᱨ ᱱᱚᱣᱥᱟᱫ ᱥᱤᱫᱫᱤᱠᱤ ᱜᱮᱵᱚᱱ ᱧᱮᱞ ᱠᱮᱫᱮᱭᱟ, ᱮᱠᱢᱟᱛᱨᱚ ᱵᱤᱫᱷᱟᱭᱚᱠ ᱠᱟᱱᱟᱭ ᱡᱟᱦᱟᱸᱭ ᱵᱤᱫᱷᱟᱱ ᱥᱚᱵᱷᱟ ᱵᱷᱤᱛᱨᱤ ᱨᱮ ᱥᱟᱱᱛᱟᱞᱤ ᱮᱰᱩᱠᱮᱥᱚᱱ ᱵᱳᱨᱰ, ᱯᱷᱮᱠ ST ᱱᱤᱭᱮᱛᱮ ᱨᱚᱲ ᱟᱠᱟᱫᱟ᱾ ᱦᱟᱭ ᱠᱳᱨᱴ ᱨᱮ ᱠᱮᱥ ᱦᱩᱭ ᱠᱟᱱᱟ, ᱮᱢᱚᱱᱠᱤ ᱡᱤᱛᱠᱟᱹᱨ ᱦᱚᱸ ᱦᱩᱭ ᱠᱟᱱᱟ᱾ ᱛᱚ ᱚᱱᱟ ᱫᱤᱠ ᱫᱤᱭᱮ ᱛᱤᱧ ᱢᱮᱱᱟ ᱛᱩᱞᱚᱱᱟᱢᱩᱞᱚᱠ ᱱᱚᱣᱟᱴᱟᱜ ᱜᱮ ᱢᱚᱴᱟᱢᱩᱴᱤ ᱱᱤᱛᱚᱜ ᱫᱚ ᱵᱮᱴᱟᱨ ᱜᱮ ᱢᱚᱱᱮ ᱦᱩᱭᱩᱜ ᱠᱟᱱᱟ᱾ ᱟᱨ ᱱᱤᱛ ᱚᱠᱛᱚ ᱨᱮ ᱡᱟᱦᱟᱸᱭ ᱠᱚ ᱱᱤᱛᱚᱜ ᱨᱟᱱᱤᱝ ᱜᱚᱵᱷᱢᱮᱱᱴ ᱵᱮᱝᱜᱚᱞ ᱨᱮᱱᱮᱢ ᱞᱟᱹᱭ ᱥᱮ ᱥᱮᱱᱴᱨᱟᱞ ᱨᱮᱱᱮᱢ ᱞᱟᱹᱭ, ᱟᱢ ᱱᱚᱣᱟ ᱠᱤᱱ ᱵᱟᱱᱟᱨ ᱯᱟᱨᱴᱤ ᱵᱷᱤᱛᱤᱨ ᱨᱮ ᱟᱢᱨᱮᱱ ᱠᱳᱱᱳ ᱚᱱᱠᱟᱱ ᱠᱳᱱᱳ ᱟᱫᱚᱨᱥᱚ ᱠᱳᱱᱳ ᱯᱚᱞᱤᱴᱤᱥᱤᱭᱟᱱ ᱡᱟᱦᱟᱸᱭ ᱢᱮᱱᱟᱜ ᱠᱚᱣᱟ, ᱡᱟᱦᱟᱸᱭ ᱠᱚᱫᱚ ᱟᱢ ᱩᱱᱠᱩᱣᱟᱜ ᱠᱟᱛᱷᱟ ᱥᱮ ᱩᱱᱠᱩᱣᱟᱜ ᱩᱭᱦᱟᱹᱨ ᱵᱷᱟᱵᱽᱱᱟᱢ ᱠᱩᱥᱤᱭᱟ ᱛᱟᱠᱚᱣᱟ? ᱱᱤᱛᱚᱜ ᱫᱚ ᱦᱟᱸᱜ ᱵᱚᱨᱛᱚᱢᱟᱱ ᱨᱮ ᱡᱩᱫᱤᱧ ᱢᱮᱱ ᱞᱮᱠᱷᱟᱡ, ᱯᱨᱚᱛᱷᱚᱢ ᱫᱤᱠ ᱫᱤᱭᱮ ᱫᱚ ᱢᱤᱫᱴᱮᱡ ᱵᱤᱵᱚᱨᱛᱚᱱ ᱚᱵᱚᱥᱥᱳᱭ ᱫᱚᱨᱠᱟᱨᱟ᱾ ᱟᱨ ᱵᱤᱵᱚᱨᱛᱚᱱ ᱫᱚ ᱦᱩᱭᱩᱜ ᱜᱮᱭᱟ ᱥᱚᱢᱚᱭᱮᱨ ᱱᱤᱭᱚᱢᱮ᱾ ᱱᱤᱛᱚᱜ ᱟᱵᱚ ᱨᱟᱡᱽᱡᱚ ᱨᱮ ᱴᱤᱮᱢᱥᱤ ᱢᱮᱱᱟᱭᱟ, ᱢᱤᱫ ᱫᱤᱱ ᱦᱤᱞᱳᱜ ᱮ ᱯᱟᱞᱴᱟᱜ ᱜᱮᱭᱟᱭ ᱦᱟᱸᱜ᱾ ᱛᱚ ᱡᱮ ᱟᱥᱟ ᱱᱤᱭᱮ ᱛᱮᱜᱮ ᱵᱚᱱ ᱛᱤᱸᱜᱩ ᱞᱮᱫ ᱠᱚᱣᱟ ᱡᱮ ᱟᱵᱚᱣᱟᱜ ᱦᱚᱸ ᱟᱹᱰᱤ ᱠᱟᱡᱟᱠ ᱵᱷᱟᱹᱞᱟᱹᱭ ᱦᱩᱭᱩᱜᱼᱟ, ᱠᱤᱱᱛᱩ ᱥᱮ ᱵᱷᱟᱵᱮ ᱫᱚ ᱵᱟᱵᱚᱱ ᱧᱮᱞ ᱫᱟᱲᱮ ᱟᱠᱟᱫᱼᱟ᱾ ᱥᱮ ᱵᱤᱡᱮᱯᱤ ᱦᱚᱸᱵᱚᱱ ᱧᱮᱞ ᱞᱮᱠᱷᱟᱡ ᱩᱱᱤᱭᱟᱜ ᱫᱚ ᱚᱱᱠᱟ ᱫᱚ ᱵᱟᱵᱚᱱ ᱧᱮᱞ ᱟᱠᱟᱫᱟ᱾ ᱛᱚᱵᱩ ᱢᱤᱫᱴᱮᱡ ᱡᱤᱱᱤᱥᱤᱧ ᱟᱥᱟᱜ ᱟᱹᱧ, ᱛᱩᱞᱚᱱᱟᱢᱩᱞᱚᱠ ᱡᱟᱦᱟᱸ ᱱᱩᱠᱩ ᱟᱢ ᱟᱫᱢᱤ ᱯᱟᱨᱴᱤ ᱨᱮᱱ ᱨᱟᱜᱷᱚᱵ ᱪᱟᱰᱰᱟ, ᱚᱛᱤᱥᱤ, ᱥᱮ ᱦᱚᱸᱜᱼᱚᱭ ᱡᱮ ᱢᱤᱫᱴᱮᱡ ᱱᱤᱭᱩ ᱯᱚᱞᱤᱴᱤᱠᱥ ᱨᱮ ᱢᱤᱫᱴᱮᱡ ᱡᱤᱱᱤᱥ ᱢᱚᱡᱽ ᱦᱩᱭᱩᱜ ᱠᱟᱱᱟ ᱡᱮ ᱟᱭᱮᱮᱥ ᱟᱭᱯᱤᱮᱥ ᱠᱷᱚᱡ ᱦᱮᱡ ᱠᱟᱛᱮ ᱦᱚᱸ ᱯᱚᱞᱤᱴᱤᱠᱥ ᱢᱤᱫᱴᱮᱡ ᱨᱤᱵᱷᱩᱞᱮᱥᱚᱱ ᱨᱮᱭᱟᱜ, ᱡᱮ ᱵᱷᱟᱜᱮ ᱵᱷᱟᱜᱮ ᱦᱚᱲ ᱯᱟᱨᱞᱟᱢᱮᱱᱴ ᱨᱮᱵᱚᱱ ᱠᱩᱞ ᱠᱚ᱾ ᱛᱚ ᱥᱮ ᱠᱤᱪᱷᱩ ᱠᱤᱪᱷᱩ ᱟᱨᱦᱚᱸ ᱮᱴᱟᱜ ᱯᱟᱨᱴᱤ ᱨᱮᱱ ᱢᱮᱱᱟᱜ ᱠᱚᱣᱟ ᱡᱮ ᱠᱤᱪᱷᱩ ᱵᱮᱠᱛᱤ ᱦᱤᱥᱟᱹᱵ ᱛᱮᱫᱚ ᱚᱵᱚᱥᱥᱳᱭᱤᱧ ᱥᱚᱱᱢᱟᱱ ᱠᱚᱣᱟ, ᱩᱱᱠᱩᱣᱟᱜ ᱥᱤᱠᱠᱷᱟᱜᱚᱛᱚ ᱡᱳᱜᱽᱜᱚᱛᱟ ᱥᱮ ᱵᱷᱟᱵᱽ ᱫᱷᱟᱨᱟ ᱫᱚ᱾ ᱛᱚ ᱦᱟᱯᱮᱱ ᱫᱤᱱ ᱨᱮᱫᱚ ᱦᱟᱸᱜ ᱵᱮᱠᱛᱤ ᱦᱤᱥᱟᱹᱵ ᱛᱮᱫᱚ ᱱᱩᱠᱩ ᱠᱤᱪᱷᱩ ᱡᱚᱱᱟᱜ ᱧᱩᱛᱩᱢᱤᱧ ᱞᱟᱹᱭ ᱠᱮᱫ, ᱱᱩᱠᱩ ᱜᱮ ᱦᱟᱸᱜ ᱤᱧ ᱢᱮᱛᱟ ᱠᱚᱣᱟ᱾ ᱟᱨ ᱛᱤᱦᱤᱧᱟᱜ ᱫᱤᱱ ᱨᱮ ᱟᱢᱨᱮᱱ ᱡᱟᱦᱟᱸᱭ ᱠᱚ ᱟᱢ ᱠᱚ ᱵᱷᱳᱴ ᱠᱚ ᱮᱢᱟᱢᱟ, ᱢᱟᱱᱮ ᱚᱠᱟ ᱟᱥᱟᱛᱮ ᱟᱢ ᱵᱷᱳᱴ ᱠᱚ ᱮᱢᱟᱢᱟ? ᱢᱤᱫᱴᱮᱡ ᱠᱟᱛᱷᱟᱧ ᱢᱮᱱ ᱫᱟᱲᱮᱭᱟᱜᱼᱟ, ᱩᱱᱟᱹᱜ ᱫᱤᱱ ᱥᱟᱢᱟᱡᱤᱠ ᱥᱚᱝᱜᱚᱴᱷᱚᱱ ᱩᱛᱛᱚᱨ ᱵᱚᱝᱜᱚ ᱨᱮ ᱩᱱᱟᱹᱜ ᱠᱚᱢ ᱦᱚᱲ ᱠᱟᱛᱮᱫ ᱦᱚᱸ, ᱥᱟᱹᱨᱤᱜᱮ ᱩᱛᱛᱚᱨ ᱵᱚᱝᱜᱚ ᱫᱚ ᱠᱚᱭᱮᱠ ᱵᱚᱪᱷᱚᱨ ᱫᱚ ᱟᱞᱮ ᱫᱚ ᱮᱠᱫᱚᱢ ᱵᱤᱪᱪᱷᱤᱱᱱᱚ ᱩᱛᱟᱹᱨ ᱮᱱᱟᱞᱮ᱾ ᱟᱯᱮ ᱯᱮ ᱧᱮᱞ ᱟᱠᱟᱫᱟ, ᱟᱯᱮᱭᱟᱜ ᱫᱟᱭᱟ ᱫᱩᱞᱟᱹᱲ ᱫᱚᱠᱠᱷᱤᱱ ᱚᱱᱛᱮ ᱪᱮᱫᱟᱜ ᱩᱱᱟᱹᱜ ᱢᱚᱱ ᱡᱳᱨ ᱛᱮ ᱪᱮᱫᱟᱜ ᱤᱧ ᱠᱟᱹᱢᱤᱭᱮᱫ ᱠᱟᱱ ᱛᱟᱦᱮᱱᱟ, ᱢᱤᱫᱴᱮᱡ ᱟᱥᱟ ᱛᱟᱦᱮᱸ ᱠᱟᱱ ᱛᱤᱧᱟᱹ ᱡᱮ ᱵᱟᱯᱤ ᱥᱚᱨᱮᱱ ᱡᱟᱦᱟᱸ ᱞᱮᱠᱟ ᱦᱩᱭ ᱞᱮᱱ ᱠᱷᱟᱡ ᱜᱚᱴᱟ ᱫᱚᱠᱠᱷᱤᱱ ᱵᱚᱝᱜᱚ ᱢᱤᱫ ᱥᱟᱛᱮ ᱢᱮᱱᱟᱜ ᱠᱚᱣᱟ᱾ ᱱᱚᱣᱟ ᱡᱳᱨ ᱛᱮ ᱠᱚᱞᱮᱡᱽ ᱨᱮᱞᱮ ᱮᱦᱚᱵ ᱦᱚᱪᱚ ᱠᱮᱫᱟ, ᱯᱷᱮᱠ ᱮᱥᱴᱤ ᱱᱤᱭᱮ ᱛᱮ ᱦᱚᱭ ᱥᱮᱸᱫᱽᱨᱟ ᱞᱮ ᱮᱦᱚᱵ ᱠᱮᱫᱟ ᱡᱚᱛᱚ ᱟᱞᱮ ᱚᱱᱛᱮ ᱨᱮ, ᱥᱮ ᱵᱤᱵᱷᱤᱱᱱᱚ ᱡᱤᱱᱤᱥ ᱜᱮ᱾ ᱛᱚ ᱱᱤᱱᱟᱹᱜ ᱜᱟᱱ ᱵᱤᱥᱥᱟᱥ ᱫᱚᱦᱚᱭ ᱯᱮ, ᱥᱚᱨᱠᱟᱨᱤ ᱠᱚᱨᱢᱚᱪᱟᱨᱤ ᱦᱩᱭ ᱠᱟᱛᱮ ᱦᱚᱸ ᱵᱤᱵᱷᱤᱱᱱᱚ ᱨᱚᱠᱚᱢ ᱟᱱᱫᱳᱞᱚᱱ ᱨᱮᱧ ᱡᱚᱯᱲᱟᱣ ᱠᱟᱹᱱᱟᱹᱧ, ᱨᱳᱰ ᱨᱮᱧ ᱫᱩᱲᱩᱵ ᱠᱟᱹᱱᱟᱹᱧ᱾ ᱱᱤᱛᱚᱜ ᱡᱩᱫᱤ ᱯᱟᱨᱞᱟᱢᱮᱱᱴ ᱨᱮᱯᱮ ᱠᱩᱞ ᱞᱤᱧ ᱠᱷᱟᱡ, ᱡᱟᱦᱟᱸ ᱡᱟᱦᱟᱸᱧ ᱞᱟᱹᱭ ᱠᱮᱫ, ᱵᱨᱤᱦᱚᱛᱛᱚᱨ ᱡᱟᱦᱟᱸ ᱥᱟᱢᱟᱡᱤᱠ ᱫᱤᱥᱚᱢ ᱨᱮᱭᱟᱜ ᱚᱵᱚᱥᱛᱷᱟ ᱢᱟ ᱚᱵᱚᱥᱥᱳᱭ ᱜᱤᱧ ᱨᱚᱲ, ᱯᱷᱤᱯᱛᱷ ᱥᱤᱰᱩᱞ, ᱟᱭᱴᱤᱰᱤᱯᱤ ᱮᱞᱟᱠᱟ, ᱟᱵᱚ ᱟᱹᱫᱤᱵᱟᱹᱥᱤ ᱨᱤᱡᱤᱵᱷᱢᱮᱱᱴ, ᱥᱟᱱᱛᱟᱞᱤ ᱮᱰᱩᱠᱮᱥᱚᱱ ᱵᱳᱨᱰ, ᱮᱵᱚᱝ ᱟᱵᱚᱣᱟᱜ ᱦᱚᱸ ᱡᱟᱦᱟᱸ ᱫᱷᱚᱨᱢᱤᱭᱚ ᱥᱛᱷᱟᱱ ᱱᱚᱣᱟ ᱠᱚᱨᱮ ᱡᱟᱦᱟᱸ ᱢᱮᱱᱟᱜ, ᱚᱱᱟ ᱠᱚ ᱡᱟᱛᱮ ᱢᱚᱡᱽ ᱛᱮ ᱡᱮᱱᱚ ᱥᱮᱱᱴᱨᱟᱞ ᱟᱭᱴᱤᱰᱤᱯᱤ ᱮᱞᱟᱠᱟ ᱨᱮᱜᱮ ᱚᱱᱟ ᱦᱚᱸ ᱯᱟᱲᱟᱜᱼᱟ᱾ ᱟᱨ ᱫᱤᱛᱤᱭᱚᱛᱚ ᱡᱟᱦᱟᱸ ᱟᱵᱚ ᱥᱟᱹᱨᱤ ᱮᱵᱚᱝ ᱥᱟᱨᱱᱟ ᱡᱟᱦᱟᱸ ᱫᱷᱚᱨᱢᱤᱭᱚ ᱵᱮᱯᱟᱨ ᱢᱮᱱᱟᱜ, ᱟᱵᱚᱣᱟᱜ ᱥᱟᱱᱛᱟᱲ ᱠᱚ ᱞᱟᱹᱜᱤᱫ ᱫᱚ ᱥᱟᱹᱨᱤ, ᱡᱟᱦᱟᱸᱭ ᱳᱨᱟᱣ ᱢᱩᱱᱰᱟ ᱠᱚ ᱞᱟᱹᱜᱤᱫ ᱫᱚ ᱥᱟᱨᱱᱟ ᱞᱟᱹᱜᱤᱫ, ᱚᱞᱨᱮᱰᱤ ᱯᱟᱥᱮᱡ ᱯᱮ ᱧᱮᱞ ᱞᱮᱫᱟ ᱩᱛᱛᱚᱨ ᱫᱤᱱᱟᱡᱽᱯᱩᱨ ᱨᱮ ᱟᱹᱰᱤ ᱢᱟᱨᱟᱝ ᱨᱮᱞᱤᱧ ᱠᱚᱨᱟᱣ ᱞᱮᱫᱟ᱾ ᱫᱤᱞᱞᱤ ᱫᱷᱟᱹᱵᱤᱡ ᱦᱚᱸ ᱚᱱᱟ ᱨᱮᱭᱟᱜ ᱢᱤᱫᱴᱮᱱ ᱢᱮᱥᱮᱡᱽ ᱪᱟᱞᱟᱣ ᱞᱮᱱᱟ᱾ ᱱᱚᱣᱟ ᱠᱚ ᱵᱤᱵᱷᱤᱱᱱᱚ ᱫᱤᱠ ᱢᱮᱱᱟᱜᱼᱟ, ᱱᱚᱣᱟ ᱠᱚ ᱠᱚᱭ ᱛᱩᱫ ᱛᱟᱵᱚᱱ ᱜᱮᱭᱟ᱾ ᱟᱨ ᱥᱟᱢᱟᱝ ᱨᱮ ᱞᱳᱠᱥᱚᱵᱷᱟ ᱤᱞᱮᱠᱥᱚᱱ ᱥᱮᱴᱮᱨᱚᱜ ᱠᱟᱱ ᱜᱮᱭᱟ᱾ ᱟᱨ ᱚᱱᱟ ᱞᱟᱹᱜᱤᱫ ᱛᱮ ᱥᱟᱹᱨᱤ ᱱᱤᱭᱩᱡᱽ ᱯᱟᱦᱴᱟ ᱠᱷᱚᱱ ᱟᱹᱰᱤᱜᱟᱱ ᱥᱟᱨᱦᱟᱣ ᱛᱟᱦᱮᱱ ᱠᱟᱱᱟ᱾ ᱟᱨ ᱥᱟᱹᱨᱤ ᱱᱤᱭᱩᱡᱽ ᱯᱟᱦᱴᱟ ᱠᱷᱚᱱ ᱱᱚᱣᱟ ᱜᱮ ᱢᱤᱫᱴᱟᱝ ᱱᱮᱦᱚᱨ ᱛᱟᱦᱮᱱ ᱠᱟᱱᱟ, ᱱᱚᱣᱟ ᱤᱞᱮᱠᱥᱚᱱ ᱨᱮ ᱟᱹᱫᱤᱵᱟᱹᱥᱤ ᱠᱚ ᱢᱩᱫᱽᱨᱮ ᱡᱮᱱᱚ ᱛᱟᱯᱟᱢ ᱠᱷᱟᱹᱯᱟᱹᱨᱤ ᱥᱮ ᱠᱟᱛᱷᱟ ᱨᱮᱱᱟᱜ ᱥᱤᱢᱟᱹ ᱵᱟᱹᱡᱟᱹᱭ ᱫᱚᱦᱚ ᱠᱟᱛᱮᱫ ᱜᱮ ᱟᱯᱮᱨᱮᱱ ᱚᱱᱩᱜᱟᱢᱤ ᱠᱚ ᱥᱮ ᱵᱷᱳᱴᱟᱨᱥ ᱠᱚ, ᱟᱥᱟᱭᱟᱹᱧ ᱱᱚᱝᱠᱟᱱᱟᱜ ᱠᱟᱛᱷᱟ ᱯᱮ ᱥᱚᱫᱚᱨ ᱟᱠᱚᱣᱟ᱾ ᱟᱨ ᱢᱩᱪᱟᱹᱫ ᱨᱮ ᱢᱟᱱᱚᱛᱟᱱ ᱜᱚᱢᱠᱮ ᱵᱟᱯᱤ ᱥᱚᱨᱮᱱ ᱴᱷᱮᱱ ᱢᱟᱱᱮ ᱢᱩᱪᱟᱹᱫ ᱢᱤᱫᱴᱟᱝ ᱦᱩᱰᱤᱧ ᱢᱟᱪᱷᱟ ᱢᱮᱥᱮᱡᱽ ᱞᱟᱹᱭ ᱞᱟᱹᱜᱤᱫ ᱤᱧ ᱱᱮᱦᱚᱨᱟᱭᱟ ᱟᱨ ᱱᱚᱣᱟ ᱤᱱᱴᱟᱨᱵᱷᱤᱭᱩ ᱫᱚ ᱱᱚᱰᱮ ᱵᱚᱱ ᱦᱟᱹᱯᱤᱫᱟ᱾ ᱢᱮᱥᱮᱡᱽ ᱫᱚ ᱢᱩᱪᱟᱹᱫ ᱠᱟᱛᱷᱟ, ᱟᱹᱰᱤ ᱢᱚᱡᱽ ᱠᱟᱛᱷᱟᱢ ᱨᱚᱲ ᱠᱮᱫᱟ᱾ ᱱᱤᱨᱵᱟᱪᱚᱱ ᱞᱮᱠᱟ ᱫᱷᱟᱹᱨᱛᱤ ᱨᱮ ᱢᱚᱡᱽ ᱡᱤᱱᱤᱥ ᱫᱚ ᱵᱟᱹᱱᱩᱜᱼᱟ, ᱚᱱᱟ ᱫᱚ ᱫᱤᱠᱩ ᱠᱚ ᱵᱟᱹᱲᱤᱡ ᱦᱚᱪᱚ ᱟᱠᱟᱫ ᱵᱚᱱᱟ᱾ ᱱᱚᱣᱟ ᱱᱤᱨᱵᱟᱪᱚᱱ ᱢᱚᱡᱽ ᱛᱮ ᱦᱩᱭᱩᱜ ᱢᱟ, ᱟᱵᱚ ᱢᱚᱫᱽᱫᱷᱮ ᱨᱮ ᱥᱟᱹᱜᱟᱹᱭ ᱡᱟᱛᱮ ᱵᱟᱝ ᱵᱟᱹᱲᱤᱡᱚᱜ᱾ ᱛᱤᱦᱤᱧ ᱵᱷᱳᱴ ᱦᱤᱡᱩᱜ ᱠᱟᱱᱟ, ᱥᱟᱢᱱᱮ ᱢᱮᱱᱟᱜᱼᱟ, ᱵᱷᱳᱴ ᱠᱚᱱᱴᱤᱱᱤᱭᱩ ᱪᱟᱞᱟᱜ ᱛᱮᱜᱮ ᱦᱤᱡᱩᱜᱼᱟ᱾ ᱥᱚᱢᱟᱡᱽ ᱨᱮᱱ ᱦᱚᱲ ᱟᱥᱮ ᱯᱟᱥᱮ ᱢᱤᱫ ᱥᱟᱛᱮ ᱜᱮᱵᱚᱱ ᱛᱟᱦᱮᱱᱟ, ᱜᱩᱡᱩᱜ ᱫᱷᱟᱹᱵᱤᱡ᱾ ᱜᱩᱡᱩᱜ ᱥᱚᱢᱚᱭ ᱦᱚᱸ ᱢᱤᱫ ᱦᱚᱲᱮ ᱦᱤᱡᱩᱜᱼᱟ, ᱡᱟᱱᱟᱢ ᱥᱚᱢᱚᱭ ᱦᱚᱸ ᱢᱤᱫ ᱦᱚᱲᱮ ᱦᱤᱡᱩᱜᱼᱟ᱾ ᱥᱟᱹᱜᱟᱹᱭ ᱡᱟᱛᱮ ᱢᱚᱡᱽ ᱛᱟᱦᱮᱱ᱾ ᱵᱷᱳᱴ ᱠᱩᱥᱤᱭᱟᱹᱧ ᱯᱮ, ᱚᱵᱚᱥᱥᱳᱭ ᱤᱧ ᱯᱮ ᱤᱢᱟᱹᱧ ᱯᱮ, ᱤᱧ ᱵᱟᱯᱮ ᱤᱢᱟᱹᱧ ᱠᱷᱟᱡ ᱡᱟᱦᱟᱸᱭ ᱚᱵᱚᱥᱥᱳᱭ ᱮᱢᱟᱣᱟᱠᱚ ᱯᱮ, ᱠᱤᱱᱛᱩ ᱟᱵᱚᱣᱟᱜ ᱜᱚᱱᱚᱛᱟᱱᱛᱨᱤᱠ ᱵᱮᱵᱚᱥᱛᱷᱟ ᱡᱟᱛᱮ ᱚᱵᱚᱥᱥᱳᱭ ᱯᱨᱚᱭᱳᱜᱽ ᱛᱟᱵᱚᱱ ᱯᱮ᱾ ᱡᱚᱦᱟᱨ᱾ ᱡᱚᱦᱟᱨ ᱜᱮ᱾